ᱡᱟᱦᱟᱸ ᱨᱮ ᱥᱟᱱᱛᱟᱲ ᱢᱤᱰᱤᱭᱟᱢ ᱛᱮ ᱚᱞ ᱯᱟᱲᱦᱟᱣ ᱦᱩᱭᱩᱜ ᱠᱟᱱᱟ᱾ ᱟᱫᱚ ᱟᱯᱮ ᱠᱚᱣᱟᱜ ᱢᱚᱱᱮ ᱨᱮ ᱠᱩᱠᱞᱤ ᱨᱟᱠᱟᱵ ᱫᱟᱲᱮᱭᱟᱜᱼᱟ ᱡᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ, ᱡᱟᱦᱟᱸ ᱨᱮ ᱥᱟᱱᱛᱟᱞᱤ ᱢᱤᱰᱤᱭᱟᱢ ᱛᱮ ᱚᱞ ᱯᱟᱲᱦᱟᱣ ᱦᱩᱭᱩᱜ ᱠᱟᱱᱟ, ᱟᱫᱚ ᱚᱠᱟ ᱞᱮᱠᱟ ᱚᱞ ᱯᱟᱲᱦᱟᱣ ᱦᱩᱭᱩᱜ ᱠᱟᱱᱟ, ᱚᱱᱟᱜᱮ ᱛᱮᱦᱮᱧᱤᱧ ᱞᱟᱹᱭ ᱵᱩᱴᱟᱹ ᱧᱚᱜᱮᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮ ᱡᱟᱦᱟᱸ ᱚᱞ ᱯᱟᱲᱦᱟᱣ ᱦᱩᱭᱩᱜ ᱠᱟᱱᱟ, ᱚᱱᱟ ᱠᱚ ᱢᱩᱫᱽᱨᱮ ᱮᱞᱠᱷᱟ ᱢᱤᱫᱴᱟᱝ ᱥᱟᱛᱟᱢ ᱠᱟᱱᱟ᱾ ᱮᱞᱠᱷᱟ ᱫᱚ ᱢᱮᱛᱷᱢᱮᱴᱤᱠᱥ ᱠᱚ ᱢᱮᱛᱟᱜ ᱠᱟᱱᱟ᱾ ᱟᱫᱚ ᱮᱴᱟᱜ ᱩᱲᱤᱭᱟ, ᱦᱤᱱᱫᱤ, ᱵᱟᱝᱞᱟ ᱢᱤᱰᱤᱭᱟᱢ, ᱤᱝᱞᱤᱥ ᱢᱤᱰᱤᱭᱟᱢ ᱨᱮ ᱪᱮᱫ ᱞᱮᱠᱟ ᱢᱮᱛᱷᱢᱮᱴᱤᱠᱥ ᱠᱚ ᱚᱞᱚᱜ ᱠᱟᱱᱟ, ᱯᱟᱲᱦᱟᱣᱜ ᱠᱟᱱᱟ ᱠᱚ, ᱱᱚᱰᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮᱦᱚᱸ ᱚᱱᱟᱜᱮ ᱚᱞ ᱯᱟᱲᱦᱟᱣ ᱦᱩᱭᱩᱜ ᱠᱟᱱᱟ᱾ ᱟᱫᱚ ᱢᱮᱛᱷᱢᱮᱴᱤᱠᱥ ᱫᱚ ᱱᱚᱜᱼᱚᱭ ᱮᱞᱠᱷᱟ ᱠᱚ ᱢᱮᱛᱟᱜ ᱠᱟᱱᱟ, ᱥᱟᱱᱛᱟᱲ ᱛᱮᱫᱚ ᱮᱞᱠᱷᱟ, ᱚᱱᱟᱜᱮ ᱢᱮᱛᱷᱢᱮᱴᱤᱠᱥ, ᱚᱱᱟᱜᱮ ᱚᱝᱠᱚ ᱦᱚᱸᱠᱚ ᱢᱮᱛᱟᱜ ᱠᱟᱱᱟ᱾ ᱟᱫᱚ ᱮᱞᱠᱷᱟ ᱨᱮᱫᱚ ᱱᱩᱠᱩ ᱞᱮᱠᱷᱟ ᱠᱚ ᱦᱚᱛᱮ ᱜᱮ ᱥᱟᱛᱟᱢ ᱵᱮᱱᱟᱣ ᱟᱠᱟᱱᱟ᱾ ᱩᱱᱠᱩ ᱟᱵᱚ ᱥᱟᱱᱛᱟᱲ ᱨᱮᱵᱚ ᱵᱟᱲᱟᱭᱟ ᱡᱮ ᱞᱮᱠᱷᱟ ᱠᱚᱫᱚ ᱢᱤᱫᱴᱟᱝ, ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ, ᱮᱭᱟᱭ, ᱤᱨᱟᱹᱞ, ᱟᱨᱮ ᱚᱱᱠᱟ ᱢᱮᱱᱟᱜᱼᱟ᱾ ᱚᱱᱠᱟᱜᱮ ᱱᱩᱠᱩ ᱞᱮᱠᱷᱟ ᱠᱚᱫᱚ ᱩᱲᱤᱭᱟᱹ, ᱵᱟᱝᱞᱟ, ᱦᱤᱱᱫᱤ ᱛᱮ ᱟᱞᱟᱫᱟ ᱟᱞᱟᱫᱟ, ᱵᱷᱮᱜᱟᱨ ᱵᱷᱮᱜᱟᱨ ᱜᱮ ᱢᱮᱱᱟᱜ ᱠᱚᱣᱟ᱾ ᱩᱱᱠᱩ ᱤᱝᱞᱤᱥ ᱛᱮᱫᱚ ᱱᱩᱭ ᱢᱤᱫ ᱫᱚ ᱣᱟᱱ, ᱵᱟᱨ ᱫᱚ ᱴᱩ, ᱯᱮ ᱫᱚ ᱛᱷᱨᱤ, ᱯᱩᱱ ᱫᱚ ᱯᱷᱳᱨ, ᱢᱚᱬᱮ ᱫᱚ ᱯᱷᱟᱭᱤᱵᱷ, ᱛᱩᱨᱩᱭ ᱫᱚ ᱥᱤᱠᱥ, ᱮᱭᱟᱭ ᱫᱚ ᱥᱮᱵᱷᱮᱱ, ᱤᱨᱟᱹᱞ ᱫᱚ ᱮᱭᱤᱴ, ᱱᱟᱭᱤᱱ ᱫᱚ ᱟᱨᱮ᱾ ᱟᱫᱚ ᱱᱩᱠᱩ ᱞᱮᱠᱷᱟ ᱠᱚ ᱦᱚᱛᱮ ᱚᱠᱟ ᱞᱮᱠᱟ ᱚᱞ ᱯᱟᱲᱦᱟᱣ ᱦᱩᱭᱩᱜ ᱠᱟᱱᱟ, ᱚᱱᱟ ᱜᱮ ᱟᱨᱦᱚᱸ ᱵᱩᱴᱟᱹ ᱥᱟᱺᱦᱤᱡ ᱤᱧ ᱞᱟᱹᱭ ᱥᱚᱡᱷᱮᱭᱮᱫᱼᱟ᱾ ᱛᱚ, ᱱᱩᱠᱩ ᱡᱟᱦᱟᱸ ᱞᱮᱠᱷᱟ ᱢᱮᱱᱟᱜ ᱠᱚᱣᱟ, ᱱᱩᱠᱩ ᱫᱚ ᱟᱭᱢᱟ ᱟᱹᱲ ᱨᱮᱠᱚ ᱦᱟᱹᱴᱤᱧ ᱟᱠᱟᱱᱟ᱾ ᱯᱳᱭᱞᱳ ᱟᱹᱲ ᱦᱩᱭᱩᱜ ᱠᱟᱱᱟ ᱦᱮᱣᱟᱱ ᱞᱮᱠᱷᱟ᱾ ᱱᱩᱠᱩ ᱦᱮᱣᱟᱱ ᱞᱮᱠᱷᱟ ᱫᱚ ᱤᱝᱞᱤᱥ ᱛᱮᱠᱚ ᱢᱮᱛᱟᱜ ᱠᱟᱱᱟ ᱱᱮᱪᱩᱨᱟᱞ ᱱᱟᱢᱵᱟᱨ, ᱟᱨ ᱵᱟᱝ ᱩᱲᱤᱭᱟᱹ, ᱵᱟᱝᱞᱟ, ᱦᱤᱱᱫᱤ ᱛᱮ ᱥᱣᱟᱵᱷᱟᱵᱤᱠ ᱥᱚᱝᱠᱷᱟ ᱠᱚ ᱢᱮᱛᱟᱜ ᱠᱟᱱᱟ᱾ ᱟᱨ ᱱᱩᱠᱩ ᱜᱚᱬᱚᱱ ᱥᱚᱝᱠᱷᱟ ᱵᱟᱝ ᱠᱟᱣᱩᱱᱴᱤᱝ ᱱᱟᱢᱵᱟᱨ ᱦᱚᱸᱠᱚ ᱢᱮᱛᱟᱜ ᱠᱟᱱᱟ᱾ ᱥᱟᱱᱛᱟᱲ ᱛᱮᱫᱚ ᱮᱞᱮᱠ ᱞᱮᱠᱷᱟ ᱦᱚᱸᱠᱚ ᱢᱮᱛᱟᱜ ᱠᱟᱱᱟ᱾ ᱟᱫᱚ ᱡᱟᱦᱟᱸ ᱜᱮ ᱦᱩᱭᱩᱜ, ᱱᱩᱠᱩ ᱡᱟᱦᱟᱸ ᱦᱮᱣᱟᱱ ᱞᱮᱠᱷᱟ ᱱᱮᱪᱩᱨᱟᱞ ᱱᱟᱢᱵᱟᱨ ᱢᱮᱱᱟᱜ ᱠᱚᱣᱟ, ᱱᱩᱠᱩ ᱫᱚ ᱚᱠᱚᱭ ᱦᱚᱲ ᱟᱥᱲᱟ ᱨᱮ ᱚᱞᱚᱜ ᱠᱟᱱ ᱟᱨ ᱵᱟᱝ ᱚᱞᱚᱜ ᱠᱟᱱ, ᱥᱟᱱᱟᱢ ᱡᱟᱦᱟᱸ ᱠᱚ ᱞᱮᱠᱷᱟ ᱜᱟᱱᱮᱜᱼᱟ, ᱚᱱᱟᱜᱮ ᱦᱮᱣᱟᱱ ᱞᱮᱠᱷᱟ ᱫᱚ᱾ ᱢᱮᱱᱫᱚ ᱱᱩᱭ 1, 2, 3, 4, 5, 6, 7, 8, 9, ᱱᱤᱭᱟᱹ ᱞᱮᱠᱷᱟ ᱠᱚᱫᱚ ᱡᱟᱦᱟᱸᱭ ᱜᱮ ᱟᱥᱲᱟ ᱨᱮ ᱚᱞᱚᱜ ᱠᱟᱱᱮ ᱵᱟᱝ ᱚᱞᱚᱜ ᱠᱟᱱᱮ, ᱱᱩᱠᱩ ᱠᱚ ᱞᱮᱠᱷᱟ ᱜᱟᱱᱮᱜᱼᱟ᱾ ᱚᱱᱟᱨᱮ ᱱᱚᱣᱟ ᱦᱮᱣᱟᱱ ᱞᱮᱠᱷᱟ ᱨᱮᱫᱚ ᱱᱤᱠᱩ ᱠᱚ ᱫᱚᱦᱚ ᱟᱠᱟᱱᱟ᱾ ᱟᱫᱚ ᱮᱞᱠᱷᱟ ᱥᱟᱛᱟᱢ ᱨᱮ ᱟᱥᱲᱟ ᱨᱮ ᱱᱩᱠᱩ ᱦᱮᱣᱟᱱ ᱞᱮᱠᱷᱟ ᱦᱚᱛᱮ ᱟᱞᱟᱫᱟ ᱛᱮᱫᱚ ᱱᱩᱠᱩ ᱥᱮᱞᱮᱫ, ᱵᱷᱮᱜᱮᱫ, ᱜᱟᱵᱟᱬ, ᱦᱟᱴᱟᱬ, ᱱᱚᱣᱟ ᱠᱚ ᱚᱞ ᱦᱩᱭᱩᱜ ᱠᱟᱱᱟ᱾ ᱥᱮᱞᱮᱫ ᱫᱚ ᱱᱚᱜᱼᱚᱭ ᱧᱮᱞ ᱵᱤᱱ, 4 ᱟᱨ 2 ᱥᱮᱞᱮᱫ ᱠᱟᱛᱮ ᱫᱚ 6 ᱦᱩᱭ ᱟᱠᱟᱱᱟ᱾ ᱚᱱᱠᱟᱜᱮ ᱵᱷᱮᱜᱮᱫ ᱫᱚ 7 ᱵᱷᱮᱜᱮᱫ 3 ᱫᱚ 4 ᱦᱩᱭ ᱟᱠᱟᱱᱟ᱾ ᱚᱱᱠᱟᱜᱮ 4 ᱜᱟᱵᱟᱬ 2 ᱫᱚ 8 ᱦᱩᱭ ᱟᱠᱟᱱᱟ᱾ ᱟᱨᱦᱚᱸ ᱚᱱᱠᱟᱜᱮ 8 ᱦᱟᱴᱟᱬ 2 ᱫᱚ 4 ᱦᱩᱭ ᱟᱠᱟᱱᱟ᱾ ᱟᱫᱚ ᱟᱨ ᱫᱚᱥᱟᱨ ᱟᱹᱲ ᱨᱮᱵᱚ ᱪᱟᱞᱟᱜᱼᱟ᱾ ᱫᱚᱥᱟᱨ ᱦᱟᱹᱴᱤᱧ ᱫᱚ ᱢᱮᱱᱟᱜᱼᱟ ᱜᱚᱱᱚᱴᱟ ᱞᱮᱠᱷᱟ᱾ ᱱᱚᱣᱟ ᱫᱚ ᱤᱝᱞᱤᱥ ᱛᱮᱫᱚ ᱦᱳᱞ ᱱᱟᱢᱵᱟᱨ ᱠᱚ ᱢᱮᱛᱟᱜ ᱠᱟᱱᱟ᱾ ᱱᱚᱣᱟ ᱩᱲᱤᱭᱟᱹ, ᱵᱟᱝᱞᱟ, ᱦᱤᱱᱫᱤ ᱛᱮᱫᱚ ᱚᱠᱷᱚᱱᱰᱚ ᱥᱚᱝᱠᱷᱟ ᱠᱚ ᱢᱮᱛᱟᱜ ᱠᱟᱱᱟ᱾ ᱱᱚᱣᱟ ᱨᱮᱫᱚ ᱟᱞᱟᱫᱟ ᱛᱮ ᱪᱮᱫ ᱢᱮᱱᱟᱜᱼᱟ? ᱱᱩᱭ ᱦᱮᱣᱟᱱ ᱞᱮᱠᱷᱟ ᱨᱮ ᱡᱮᱞᱮᱠᱟ 1, 2, 3, 4, 5, 6, 7, 8, 9, ᱟᱨ ᱵᱟᱝ ᱢᱤᱫᱴᱟᱝ, ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱱᱩᱠᱩ ᱢᱮᱱᱟᱜᱼᱟ᱾ ᱱᱚᱣᱟ ᱜᱚᱱᱚᱴᱟ ᱞᱮᱠᱷᱟ ᱨᱮᱫᱚ ᱟᱞᱟᱫᱟ ᱛᱮ ᱱᱚᱰᱮ ᱥᱩᱱ ᱢᱮᱱᱟᱭᱟ᱾ ᱢᱮᱱ ᱫᱚ ᱪᱮᱫ ᱞᱟᱹᱜᱤᱫ ᱱᱚᱰᱮ ᱥᱩᱱ ᱦᱮᱡ ᱮᱱᱟ? ᱢᱮᱱ ᱢᱟ ᱢᱤᱫᱴᱟᱝ ᱠᱷᱟᱹᱧᱪᱤ ᱨᱮ ᱢᱚᱬᱮ ᱜᱚᱴᱟᱝ ᱩᱞ ᱢᱮᱱᱟᱜᱼᱟ, ᱟᱨ ᱢᱤᱫᱴᱟᱝ ᱠᱷᱟᱹᱧᱪᱤ ᱨᱮ ᱵᱟᱹᱱᱩᱜ ᱟᱱᱟ᱾ ᱛᱚ ᱢᱚᱬᱮ ᱜᱚᱴᱟᱝ ᱩᱞ ᱡᱟᱦᱟᱸ ᱠᱷᱟᱹᱧᱪᱤ ᱨᱮ ᱢᱮᱱᱟᱜᱼᱟ, ᱢᱚᱬᱮ ᱜᱚᱴᱟᱝ ᱩᱞ ᱫᱚ ᱱᱩᱭ ᱢᱚᱬᱮ ᱚᱞ ᱛᱮ ᱩᱫᱩᱜ ᱥᱚᱡᱷᱮ ᱫᱟᱲᱮᱭᱟᱜ ᱠᱟᱱᱟ᱾ ᱤᱠᱷᱟᱹᱱ ᱡᱟᱦᱟᱸ ᱠᱷᱟᱹᱧᱪᱤ ᱨᱮ ᱩᱞ ᱵᱟᱹᱱᱩᱜᱼᱟ, ᱚᱱᱟ ᱫᱚ ᱮᱞᱠᱷᱟ ᱛᱮ ᱚᱠᱟ ᱞᱮᱠᱟᱢ ᱩᱫᱩᱜᱟ? ᱚᱱᱟ ᱠᱷᱚᱱ ᱜᱮ ᱡᱟᱱᱟᱢ ᱟᱠᱟᱱᱟ ᱱᱩᱭ ᱥᱩᱱ ᱟᱨ ᱵᱟᱝ ᱮᱠᱮᱱ ᱫᱚ᱾ ᱟᱫᱚ ᱱᱚᱣᱟ ᱜᱚᱱᱚᱴᱟ ᱞᱮᱠᱷᱟ ᱨᱮ ᱱᱩᱭ ᱥᱩᱱ ᱦᱚᱛᱮ ᱦᱚᱸ ᱚᱠᱟ ᱞᱮᱠᱟ ᱥᱮᱞᱮᱫ, ᱵᱷᱮᱜᱮᱫ, ᱜᱟᱵᱟᱬ, ᱦᱟᱴᱟᱬ ᱦᱩᱭᱩᱜ ᱠᱟᱱᱟ, ᱚᱱᱟᱜᱮ ᱱᱚᱰᱮ ᱩᱫᱩᱜ ᱟᱠᱟᱱᱟ᱾ ᱥᱩᱱ ᱵᱷᱮᱜᱮᱫ ᱡᱟᱦᱟᱸ ᱱᱩᱠᱩ ᱮᱴᱟᱜ 1, 2, 3, 4, 5, 6, 7, 8, 9 ᱢᱮᱱᱟᱜ ᱠᱚᱣᱟ, ᱱᱩᱠᱩ ᱫᱚ ᱦᱮᱣᱟᱱ ᱞᱮᱠᱟ ᱡᱮᱞᱮᱠᱟ ᱥᱮᱞᱮᱫ ᱵᱷᱮᱜᱮᱫ ᱜᱟᱵᱟᱬ ᱦᱟᱴᱟᱬ ᱦᱩᱭᱩᱜ ᱠᱟᱱᱟ, ᱚᱱᱠᱟᱜᱮ ᱚᱱᱟᱨᱮ ᱱᱚᱰᱮ ᱥᱩᱱᱟᱜ ᱩᱱᱤ ᱥᱟᱶᱟᱜ ᱥᱮᱞᱮᱫ ᱚᱱᱟᱜᱮ ᱟᱞᱟᱫᱟ ᱛᱮ ᱩᱫᱩᱜ ᱟᱠᱟᱱᱟ᱾ ᱱᱚᱰᱮ 4 ᱥᱮᱞᱮᱫ 0 ᱠᱷᱟᱱ ᱫᱚ 4 ᱜᱮ ᱦᱩᱭᱩᱜ ᱠᱟᱱᱟ᱾ 7 ᱵᱷᱮᱜᱮᱫ 0 ᱠᱷᱟᱱ ᱫᱚ 7 ᱜᱮ ᱦᱩᱭᱩᱜ ᱠᱟᱱᱟ᱾ ᱱᱚᱜᱼᱚ ᱱᱚᱰᱮ ᱦᱟᱦᱟᱲᱟ ᱠᱟᱛᱷᱟ ᱫᱚ, 4 ᱜᱟᱵᱟᱬ 0 ᱮᱱ ᱠᱷᱟᱱ ᱥᱟᱱᱟᱢᱟᱜ ᱮ ᱥᱩᱱ ᱵᱟᱝ ᱮᱠᱮᱱᱟᱜ ᱜᱚᱫ ᱠᱟᱜ ᱠᱟᱱᱟ᱾ ᱚᱱᱠᱟᱜᱮ 8 ᱦᱟᱴᱟᱬ 0 ᱠᱷᱟᱱ ᱚᱨᱡᱚ ᱫᱚ 0 ᱜᱮ ᱦᱩᱭᱩᱜ ᱠᱟᱱᱟ᱾ ᱱᱚᱰᱮ ᱦᱚᱸ ᱱᱚᱣᱟ ᱦᱟᱴᱟᱬ ᱨᱮᱦᱚᱸ ᱡᱚᱛᱚᱣᱟᱜ ᱮ ᱥᱟᱱᱟᱢᱟᱜ ᱮ ᱥᱩᱱ ᱜᱚᱫ ᱠᱟᱜ ᱠᱟᱱᱟ, ᱮᱠᱮᱱ ᱜᱚᱫ ᱠᱟᱜ ᱠᱟᱱᱟ᱾ ᱟᱨ ᱢᱤᱫ ᱟᱹᱲ ᱨᱮᱱᱟᱝ ᱞᱮᱠᱷᱟ, ᱚᱱᱟ ᱠᱚᱫᱚ ᱛᱷᱩᱨ ᱞᱮᱠᱷᱟ, ᱵᱟᱝ ᱤᱱᱴᱤᱡᱟᱨᱥ ᱠᱚ ᱢᱮᱛᱟᱜ ᱠᱟᱱᱟ᱾ ᱱᱚᱣᱟ ᱫᱚ ᱩᱲᱤᱭᱟ, ᱵᱟᱝᱞᱟ, ᱦᱤᱱᱫᱤ ᱫᱚ ᱯᱩᱨᱱᱚ ᱥᱚᱝᱠᱷᱟ ᱠᱚ ᱢᱮᱛᱟᱜ ᱠᱟᱱᱟ᱾ ᱟᱫᱚ ᱱᱚᱣᱟ ᱟᱹᱲ ᱨᱮᱫᱚ ᱱᱩᱠᱩ ᱜᱚᱱᱚᱴᱟ ᱞᱮᱠᱷᱟ ᱨᱤᱱ ᱡᱚᱛᱚ ᱢᱮᱱᱟᱜ ᱠᱚᱣᱟ᱾ ᱱᱩᱭ 0, 1, 2, 3, 4, 5, ᱱᱩᱠᱩ ᱡᱚᱛᱚ ᱢᱮᱱᱟᱜ ᱠᱚᱣᱟ᱾ ᱚᱱᱟ ᱪᱷᱟᱲᱟ ᱟᱨᱦᱚᱸ ᱟᱞᱟᱫᱟ ᱛᱮ ᱱᱩᱠᱩ ᱢᱮᱱᱟᱜ ᱠᱚᱣᱟ, -1, -2, -3, -4, ᱟᱨ ᱵᱟᱝ ᱵᱷᱮᱛᱮᱫ 1, ᱵᱷᱮᱛᱮᱫ 2, ᱵᱷᱮᱛᱮᱫ 3, ᱵᱷᱮᱛᱮᱫ 4᱾ ᱟᱫᱚ ᱥᱟᱱᱛᱟᱲ ᱛᱮᱫᱚ ᱱᱩᱠᱩ ᱡᱟᱦᱟᱸ ᱯᱚᱡᱤᱴᱤᱵᱷ ᱱᱟᱢᱵᱟᱨ, ᱱᱮᱜᱮᱴᱤᱵᱷ ᱱᱟᱢᱵᱟᱨ ᱟᱨ ᱵᱟᱝ ᱡᱩᱠᱛᱟᱛᱢᱚᱠ ᱥᱚᱝᱠᱷᱟ ᱟᱨ ᱵᱤᱡᱩᱠᱛᱟᱛᱢᱚᱠ ᱥᱚᱝᱠᱷᱟ, ᱩᱱᱠᱩ ᱫᱚ ᱥᱟᱱᱛᱟᱲ ᱛᱮᱫᱚ ᱠᱚ ᱢᱮᱛᱟᱜ ᱠᱟᱱᱟ ᱱᱩᱠᱩ ᱥᱮᱛᱮᱫ ᱞᱮᱠᱷᱟ᱾ ᱱᱩᱠᱩ ᱫᱚ 1, 2, 3, 4, 5, ᱱᱩᱠᱩ ᱫᱚ ᱥᱮᱛᱮᱫ ᱞᱮᱠᱷᱟ, ᱢᱮᱱᱫᱚ ᱯᱚᱡᱤᱴᱤᱵᱷ ᱱᱟᱢᱵᱟᱨ᱾ ᱟᱨ ᱱᱩᱠᱩ -1, -2, -3, -4, ᱱᱩᱠᱩ ᱫᱚ ᱵᱷᱮᱛᱮᱫ ᱞᱮᱠᱷᱟ᱾ ᱟᱫᱚ ᱱᱚᱣᱟ ᱛᱷᱩᱨ ᱞᱮᱠᱷᱟ ᱨᱮ ᱱᱩᱠᱩ ᱡᱟᱦᱟᱸ ᱡᱤᱨᱳ ᱢᱮᱥᱟ ᱥᱮᱛᱮᱫ ᱟᱨ ᱵᱷᱮᱛᱮᱫ ᱞᱮᱠᱷᱟ ᱢᱮᱱᱟᱜ ᱠᱚᱣᱟ, ᱱᱩᱠᱩ ᱠᱚ ᱦᱚᱛᱮ ᱥᱮᱞᱮᱫ ᱵᱷᱮᱜᱮᱨ ᱜᱟᱵᱟᱬ ᱦᱟᱴᱟᱬ ᱠᱟᱹᱨ ᱞᱟᱹᱜᱤᱫ ᱠᱷᱟᱱ ᱱᱩᱠᱩ ᱫᱚ ᱪᱤᱱᱦᱟᱹ ᱥᱮᱞᱮᱫ ᱟᱨ ᱵᱷᱮᱜᱮᱫ, ᱱᱩᱠᱩ ᱪᱤᱱᱦᱟᱹ ᱦᱚᱛᱮ ᱚᱠᱟ ᱫᱚ ᱜᱟᱵᱟᱱ ᱞᱮᱱᱠᱷᱟᱱ ᱚᱠᱟ ᱪᱤᱱᱦᱟᱹ ᱦᱩᱭᱩᱜ ᱠᱟᱱᱟ, ᱚᱱᱟ ᱱᱚᱰᱮ ᱟᱞᱟᱫᱟ ᱛᱮ ᱩᱫᱩᱜ ᱟᱠᱟᱱᱟ᱾ ᱱᱚᱜᱼᱚᱭ ᱵᱚᱱ ᱧᱮᱞᱟ, ᱥᱮᱞᱮᱫ ᱜᱟᱵᱟᱱ ᱥᱮᱞᱮᱫ ᱠᱷᱟᱱ ᱫᱚ ᱥᱮᱞᱮᱫ ᱜᱮ ᱦᱩᱭᱩᱜᱼᱟ, ᱥᱮᱞᱮᱫ ᱜᱟᱵᱟᱱ ᱵᱷᱮᱜᱮᱫ ᱠᱷᱟᱱ ᱫᱚ ᱵᱷᱮᱜᱮᱫ ᱦᱩᱭᱩᱜ ᱠᱟᱱᱟ, ᱵᱷᱮᱜᱮᱫ ᱜᱟᱵᱟᱱ ᱥᱮᱞᱮᱫ ᱠᱷᱟᱱ ᱦᱚᱸ ᱵᱷᱮᱜᱮᱫ ᱜᱮ ᱦᱩᱭᱩᱜ ᱠᱟᱱᱟ, ᱵᱷᱮᱜᱮᱫ ᱜᱟᱵᱟᱱ ᱵᱷᱮᱜᱮᱫ ᱠᱷᱟᱱ ᱥᱮᱞᱮᱫ ᱦᱩᱭᱩᱜ ᱠᱟᱱᱟ᱾ ᱱᱚᱣᱟ ᱫᱚ ᱱᱚᱜᱼᱚᱭ ᱯᱮ ᱥᱮᱞᱮᱫ ᱵᱟᱨ, ᱵᱟᱲᱟᱭ ᱜᱮᱭᱟᱵᱚ ᱢᱚᱬᱮ ᱦᱩᱭᱩᱜᱼᱟ᱾ ᱚᱱᱟᱜᱮ ᱯᱮ ᱥᱮᱞᱮᱫ ᱱᱩᱭ ᱵᱷᱮᱛᱮᱫ ᱵᱟᱨ, ᱱᱩᱭ ᱥᱮᱞᱮᱫ ᱞᱮᱠᱷᱟᱱ ᱢᱤᱫ ᱦᱩᱭᱩᱜ ᱠᱟᱱᱟ᱾ ᱱᱚᱰᱮ ᱢᱟ ᱯᱮ ᱥᱮᱞᱮᱫ ᱵᱟᱨ ᱞᱮᱠᱷᱟᱱ ᱢᱚᱬᱮ ᱦᱩᱭᱱᱟ, ᱯᱮ ᱥᱮᱞᱮᱫ ᱵᱷᱮᱛᱮᱫ ᱵᱟᱨ ᱠᱷᱟᱱ ᱢᱤᱫ ᱪᱮᱫ ᱞᱮᱠᱟᱨᱮ ᱦᱩᱭᱩᱜ ᱠᱟᱱᱟ? ᱱᱚᱜᱼᱚ ᱱᱚᱰᱮ ᱱᱩᱭ ᱥᱮᱞᱮᱫ ᱟᱨ ᱱᱩᱭ ᱵᱷᱮᱜᱮᱫ, ᱱᱩᱠᱤᱱ ᱜᱟᱵᱟᱱ ᱞᱮᱠᱤᱱ ᱠᱷᱟᱱ ᱱᱚᱜᱼᱚ ᱱᱚᱰᱮ ᱢᱮᱱᱟᱜᱼᱟ ᱵᱷᱮᱛᱮᱫ, ᱮᱱᱠᱷᱟᱱ ᱯᱮ ᱵᱷᱮᱛᱮᱫ ᱵᱟᱨ ᱦᱩᱭᱩᱜ ᱠᱟᱱᱟ, ᱚᱱᱟᱨᱮ ᱚᱨᱡᱚ ᱫᱚ ᱢᱤᱫ ᱦᱩᱭᱩᱜᱼᱟ᱾ ᱚᱱᱠᱟᱜᱮ ᱱᱚᱰᱮ ᱛᱩᱨᱩᱭ ᱵᱷᱮᱜᱮᱫ ᱵᱟᱨ ᱠᱷᱟᱱ ᱫᱚ ᱯᱩᱱ ᱦᱩᱭᱱᱟ᱾ ᱱᱚᱰᱮ ᱛᱩᱨᱩᱭ ᱵᱷᱮᱜᱮᱫ ᱵᱷᱮᱛᱮᱫ ᱯᱮ ᱠᱷᱟᱱ ᱟᱨᱮ ᱦᱩᱭᱱᱟ᱾ ᱱᱚᱰᱮ ᱪᱮᱫ ᱞᱟᱹᱜᱤᱫ ᱚᱱᱠᱟ ᱦᱩᱭᱱᱟ? ᱱᱚᱜᱼᱚᱭ ᱱᱚᱰᱮ ᱵᱷᱮᱛᱮᱫ ᱢᱮᱱᱟᱜᱼᱟ, ᱱᱚᱰᱮ ᱦᱚᱸ ᱵᱷᱮᱛᱮᱫ ᱪᱤᱱᱦᱟᱹ ᱢᱮᱱᱟᱜᱼᱟ, ᱚᱱᱟᱨᱮ ᱱᱩᱠᱤᱱ ᱠᱤᱱ ᱜᱟᱵᱟᱱ ᱮᱱ ᱠᱷᱟᱱ, ᱱᱩᱭ ᱵᱷᱮᱜᱮᱫ ᱟᱨ ᱜᱟᱵᱟᱱ ᱵᱷᱮᱜᱮᱫ, ᱮᱱᱠᱷᱟᱱ ᱱᱚᱰᱮ ᱫᱚ ᱥᱮᱞᱮᱫ ᱪᱤᱱᱦᱟᱹ ᱦᱤᱡᱩᱜ ᱠᱟᱱᱟ, ᱚᱱᱟᱨᱮ ᱛᱩᱨᱩᱭ ᱟᱨ ᱯᱮ ᱥᱮᱞᱮᱫ ᱮᱱᱠᱷᱟᱱ ᱟᱨᱮ ᱦᱩᱭᱩᱜ ᱠᱟᱱᱟ᱾ ᱚᱱᱠᱟ ᱜᱮ ᱱᱚᱰᱮ ᱜᱟᱵᱟᱱ ᱨᱮᱵᱚᱱ ᱧᱮᱞᱟ, ᱯᱩᱱ ᱜᱟᱵᱟᱱ ᱵᱷᱮᱛᱮᱫ ᱵᱟᱨ ᱠᱷᱟᱱ ᱱᱩᱭ ᱪᱤᱱᱦᱟᱹ ᱫᱚ ᱱᱚᱰᱮ ᱵᱷᱮᱛᱮᱫ ᱤᱨᱟᱹᱞ ᱦᱩᱭᱮᱱᱟ᱾ ᱚᱱᱠᱟᱜᱮ ᱯᱮ ᱵᱷᱮᱛᱮᱫ ᱯᱮ ᱜᱟᱵᱟᱱ ᱵᱷᱮᱛᱮᱫ ᱵᱟᱨ ᱠᱷᱟᱱ ᱫᱚ ᱱᱩᱭ ᱡᱚ ᱵᱷᱮᱛᱮᱫ, ᱱᱩᱭ ᱡᱚ ᱵᱷᱮᱜᱮᱫ ᱪᱤᱱᱦᱟᱹ, ᱱᱩᱭ ᱵᱷᱮᱜᱮᱫ ᱪᱤᱱᱦᱟᱹ ᱠᱤᱱ ᱜᱟᱵᱟᱱ ᱮᱱ ᱠᱷᱟᱱ ᱱᱚᱜᱼᱚ ᱱᱚᱰᱮ ᱥᱮᱛᱮᱫ ᱦᱩᱭᱩᱜ ᱠᱟᱱᱟ᱾ ᱚᱱᱟᱨᱮ ᱱᱩᱭ ᱵᱷᱮᱜᱮᱫ ᱯᱮ ᱜᱟᱵᱟᱱ ᱵᱷᱮᱜᱮᱫ ᱵᱟᱨ ᱠᱷᱟᱱ ᱠᱷᱟᱹᱞᱤ ᱟᱨᱮ ᱜᱮ ᱦᱩᱭᱱᱟ᱾ ᱚᱱᱠᱟᱜᱮ ᱱᱚᱣᱟ ᱦᱟᱴᱟᱬ ᱨᱮᱦᱚᱸ ᱱᱚᱜᱼᱚᱭ ᱵᱚ ᱧᱮᱞᱮᱜᱼᱟ, ᱵᱷᱮᱛᱮᱫ ᱯᱩᱱ ᱦᱟᱴᱟᱬ ᱵᱟᱨ ᱠᱷᱟᱱ ᱫᱚ ᱵᱷᱮᱛᱮᱫ ᱵᱟᱨ ᱦᱩᱭᱱᱟ᱾ ᱚᱱᱠᱟᱜᱮ ᱵᱷᱮᱛᱮᱫ ᱯᱩᱱ ᱦᱟᱴᱟᱬ ᱵᱷᱮᱛᱮᱫ ᱵᱟᱨ ᱠᱷᱟᱱ ᱚᱨᱡᱚ ᱫᱚ ᱵᱷᱮᱛᱮᱫ ᱵᱟᱨ ᱦᱩᱭᱱᱟ᱾ ᱛᱚ ᱛᱮᱦᱮᱧᱟᱜ ᱫᱚ ᱱᱚᱝᱠᱟ ᱜᱮ, ᱟᱨᱦᱚᱸ ᱫᱚᱥᱟᱨ ᱡᱚᱠᱷᱮᱡ ᱨᱮ ᱟᱨᱦᱚᱸ ᱚᱱᱟ ᱫᱚᱵᱚᱱ ᱧᱮᱞ ᱥᱟᱸᱜᱮᱭᱟ᱾ ᱤᱱᱟᱹᱜ ᱜᱮ, ᱡᱚᱦᱟᱨ᱾